ᱥᱩᱫᱟᱢ ᱵᱟᱹᱵᱩ ᱛᱟᱹᱠᱤᱱ ᱥᱟᱹᱨᱤᱜᱮ ᱩᱱᱠᱤᱱ ᱢᱟᱱᱮ ᱥᱮᱪᱮᱫ ᱢᱚᱱᱛᱨᱤ ᱠᱤᱱ ᱛᱟᱦᱮᱸ ᱠᱟᱱᱟ᱾ ᱩᱱᱠᱤᱱ ᱛᱟᱦᱮᱱ ᱛᱩᱞᱩᱡ ᱵᱟᱹᱠᱤᱱ ᱠᱚᱨᱟᱣ ᱫᱟᱲᱮᱭᱟᱫᱟ, ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚᱣᱟᱜ ᱡᱟᱹᱛᱤ, ᱟᱵᱚᱣᱟᱜ ᱢᱟᱱᱮ ᱟᱵᱚᱣᱟᱜ ᱵᱷᱟᱥᱟ ᱪᱮᱫ ᱞᱮᱠᱟᱛᱮ ᱵᱟᱧᱪᱟᱣ ᱛᱟᱦᱮᱱᱟ, ᱚᱱᱟ ᱡᱩᱫᱤ ᱠᱚ ᱩᱭᱦᱟᱹᱨᱟ, ᱱᱚᱣᱟ ᱫᱚ ᱟᱹᱰᱤ ᱢᱟᱲᱟᱝ ᱜᱮ ᱞᱟᱦᱟᱜᱼᱟ᱾ ᱟᱨ ᱱᱤᱭᱟᱹ ᱡᱩᱫᱤ ᱠᱚ ᱢᱮᱱᱟ ᱱᱚᱣᱟ ᱵᱟᱭ ᱦᱩᱭ ᱫᱟᱲᱮᱭᱟᱜᱼᱟ, ᱟᱢ ᱫᱚ ᱡᱩᱫᱤ ᱚᱱᱠᱟ ᱯᱟᱣᱟᱨ ᱨᱮᱢ ᱛᱟᱦᱮᱱ ᱠᱷᱟᱱ ᱦᱩᱭ ᱦᱚᱪᱚ ᱠᱟᱜ ᱢᱮ, ᱡᱩᱫᱤ ᱯᱟᱨᱴᱤ ᱠᱷᱚᱱᱟᱜ ᱚᱰᱚᱠ ᱠᱷᱟᱱ ᱠᱚ ᱚᱰᱚᱠ ᱢᱮᱭᱟ, ᱠᱤᱱᱛᱩ ᱧᱩᱛᱩᱢ ᱛᱟᱦᱮᱱᱟ ᱡᱟᱭᱡᱩᱜᱽ ᱞᱟᱹᱜᱤᱫ ᱛᱮ, ᱚᱢᱚᱨ ᱛᱟᱦᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱱᱚᱝᱠᱟ ᱥᱮᱴᱮᱨ ᱟᱠᱟᱱᱟ ᱥᱚᱢᱚᱭ, ᱟᱵᱚᱨᱤᱱ ᱦᱚᱲ ᱥᱟᱵ ᱠᱟᱛᱮ ᱜᱮ ᱢᱟᱱᱮ ᱯᱟᱹᱴᱤ ᱯᱟᱹᱴᱤ ᱨᱮᱠᱚ ᱢᱮᱥᱟᱜ ᱠᱟᱱᱟ, ᱩᱱᱠᱩ ᱤᱫᱤ ᱠᱟᱛᱮ ᱜᱮ ᱥᱟᱥᱚᱱ ᱫᱚ ᱪᱟᱞᱟᱜ ᱠᱟᱱᱟ᱾ ᱱᱤᱛᱚᱜ ᱢᱮᱱᱟᱜ ᱵᱚᱱ ᱛᱟᱦᱮᱱ CCRT ᱨᱮ, ᱟᱨ CCRT ᱨᱮ ᱛᱮᱦᱮᱧ ᱢᱤᱫᱴᱟᱝ 100 ᱥᱮᱨᱢᱟ ᱚᱞᱪᱤᱠᱤ ᱨᱮᱱᱟᱝ ᱛᱮᱦᱮᱧ ᱥᱮᱞᱤᱵᱨᱮᱥᱚᱱ ᱠᱚ ᱢᱟᱱᱟᱣᱮᱫᱼᱟ᱾ ᱛᱮᱦᱮᱧ ᱫᱚ ᱟᱭᱢᱟ ᱴᱚᱴᱷᱟ ᱠᱷᱚᱱ ᱪᱮ ᱟᱭᱢᱟ ᱯᱚᱱᱚᱛ ᱠᱚᱨᱮ ᱠᱷᱚᱱ ᱛᱮᱦᱮᱧ ᱟᱹᱫᱤᱵᱟᱹᱥᱤ ᱥᱟᱱᱛᱟᱲ ᱜᱟᱛᱟᱠ ᱨᱤᱱ ᱥᱟᱸᱜᱮ ᱦᱚᱲ ᱵᱚᱱ ᱧᱮᱞᱮᱫ ᱠᱚ ᱛᱟᱦᱮᱸᱫ᱾ ᱵᱤᱵᱷᱤᱱᱱᱚ ᱡᱟᱭᱜᱟ ᱨᱮ ᱪᱮ ᱮᱴᱟᱜ ᱮᱴᱟᱜ ᱟᱭᱢᱟ ᱴᱚᱴᱷᱟ ᱠᱷᱚᱱ ᱠᱚ ᱦᱮᱡ ᱟᱠᱟᱱᱟ᱾ ᱟᱨ ᱴᱷᱤᱠ ᱚᱱᱠᱟ ᱜᱮ ᱵᱷᱩᱵᱽᱱᱮᱥᱚᱨ ᱠᱷᱚᱱ ᱢᱤᱫ ᱜᱚᱢᱠᱮ ᱠᱤᱱ ᱥᱮᱴᱮᱨ ᱟᱠᱟᱱᱟ᱾ ᱩᱱᱠᱤᱱᱟᱜ ᱠᱷᱟᱴᱚ ᱢᱟᱪᱷᱟ ᱩᱯᱨᱩᱢ ᱟᱹᱠᱤᱱᱟᱜ ᱢᱚᱪᱟ ᱠᱷᱚᱱ ᱵᱚᱱ ᱟᱸᱡᱚᱢᱟ᱾ ᱤᱱᱟᱹ ᱛᱟᱭᱚᱢ ᱛᱮᱦᱮᱧ ᱱᱚᱣᱟ ᱚᱞᱪᱤᱠᱤ 100 ᱥᱮᱨᱢᱟ ᱨᱮ ᱡᱚᱥ ᱟᱨ ᱱᱚᱣᱟ ᱨᱮᱱᱟᱝ ᱩᱭᱦᱟᱹᱨ ᱵᱷᱟᱵᱽᱱᱟ, ᱱᱚᱣᱟ ᱥᱮᱞᱤᱵᱨᱮᱥᱚᱱ ᱪᱮᱫᱟᱜ ᱞᱟᱹᱠᱛᱤ ᱠᱟᱱᱟ, ᱚᱞᱪᱤᱠᱤ ᱵᱟᱨᱮᱛᱮ ᱠᱷᱟᱴᱚ ᱠᱟᱛᱷᱟ ᱟᱹᱠᱤᱱ ᱥᱟᱞᱟᱜ ᱵᱚᱱ ᱜᱟᱯᱟᱞᱢᱟᱨᱟᱣᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱷᱟᱴᱚ ᱛᱮ ᱥᱟᱱᱟᱢ ᱧᱮᱧᱮᱞ ᱠᱚᱵᱤᱱ ᱞᱟᱹᱭ ᱟᱠᱚᱣᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱟᱥᱢᱟᱛ ᱢᱩᱨᱢᱩ᱾ ᱢᱟ ᱛᱚᱵᱮ ᱥᱟᱱᱟᱢ ᱠᱚᱜᱮ ᱤᱧᱟᱹᱜ ᱥᱟᱦᱱᱟ ᱥᱮᱞᱮᱫ ᱡᱚᱦᱟᱨ᱾ ᱟᱹᱞᱤᱧ ᱫᱚ ᱵᱷᱩᱵᱽᱱᱮᱥᱚᱨ ᱠᱷᱚᱱᱟᱜ ᱞᱤᱧ ᱦᱮᱡ ᱟᱠᱟᱱᱟ, ᱚᱸᱰᱮ ᱜᱮᱞᱤᱧ ᱛᱟᱦᱮᱱ ᱠᱟᱱᱟ᱾ ᱪᱟᱹᱠᱨᱤ ᱠᱚ ᱡᱤᱨᱟᱹᱣ ᱠᱟᱛᱮ ᱚᱸᱰᱮ ᱜᱮ ᱚᱲᱟᱜ ᱫᱩᱣᱟᱹᱨ ᱵᱮᱱᱟᱣ ᱟᱠᱟᱱᱟ ᱟᱨ ᱟᱹᱛᱩ ᱫᱤᱥᱚᱢ ᱦᱚᱸᱞᱤᱧ ᱦᱤᱡᱩᱜ ᱠᱟᱱ ᱜᱮᱭᱟ, ᱜᱤᱫᱽᱨᱟᱹ ᱯᱤᱫᱽᱨᱟᱹ ᱦᱚᱸᱞᱤᱧ ᱧᱮᱞ ᱛᱚᱨᱟᱭᱮᱫ ᱠᱚᱜᱮᱭᱟ᱾ ᱛᱚ ᱱᱚᱜᱼᱚ ᱱᱚᱝᱠᱟ ᱠᱟᱛᱷᱟ᱾ ᱟᱨ ᱛᱮᱦᱮᱧ ᱱᱚᱣᱟ ᱫᱤᱞᱞᱤ ᱵᱟᱡᱟᱨ ᱛᱮ, ᱢᱮᱱᱫᱚ ᱛᱮᱦᱮᱧ ᱥᱤᱧᱚᱛ ᱫᱤᱥᱚᱢ ᱨᱮᱱᱟᱜ ᱨᱟᱡᱽ ᱫᱚᱨᱵᱟᱨ ᱞᱮᱠᱟᱱ ᱡᱟᱭᱜᱟ ᱪᱮ ᱛᱮᱦᱮᱧ ᱫᱤᱞᱞᱤ ᱢᱤᱫᱴᱟᱝ ᱥᱮᱬᱟ ᱵᱟᱡᱟᱨ ᱠᱟᱱᱟ, ᱢᱮᱱᱫᱚ ᱨᱟᱡᱽᱫᱷᱟᱱᱤ ᱠᱟᱱᱟ᱾ ᱚᱱᱟ ᱨᱟᱡᱽᱫᱷᱟᱱᱤ ᱨᱮ ᱛᱮᱦᱮᱧ 100 ᱥᱮᱨᱢᱟ ᱚᱞᱪᱤᱠᱤ ᱨᱮᱱᱟᱜ ᱥᱮᱞᱤᱵᱨᱮᱥᱚᱱ ᱪᱟᱞᱟᱜ ᱠᱟᱱᱟ ᱟᱨ ᱟᱹᱵᱤᱱ ᱱᱚᱰᱮ ᱥᱮᱴᱮᱨ ᱢᱮᱱᱟᱜ ᱵᱤᱱᱟ, ᱪᱮᱫ ᱞᱮᱠᱟᱱᱟᱜ ᱩᱭᱦᱟᱹᱨ ᱵᱷᱟᱵᱽᱱᱟ ᱠᱚ ᱢᱮᱱᱟᱜ ᱟᱠᱟᱫᱟ? ᱩᱭᱦᱟᱹᱨ ᱵᱷᱟᱵᱽᱱᱟ ᱠᱚᱢᱟ ᱱᱚᱰᱮ ᱟᱹᱞᱤᱧ ᱦᱚᱸ ᱪᱮᱫᱟᱜ ᱞᱤᱧ ᱦᱮᱡ ᱮᱱᱟ, 100 ᱥᱮᱨᱢᱟ ᱢᱟ ᱯᱚᱱᱚᱛ ᱟᱹᱨᱤ ᱦᱚᱸ ᱵᱚᱱ ᱢᱟᱱᱟᱣ ᱟᱹᱜᱩ ᱟᱠᱟᱫ ᱜᱮᱭᱟ, ᱥᱮᱥ ᱨᱮ ᱦᱟᱸᱰᱮ ᱵᱚᱱ ᱢᱟᱱᱟᱣ ᱞᱮᱫᱼᱟ ᱛᱟᱦᱮᱸᱫ, ᱠᱚᱨᱚᱱᱰᱤ ᱨᱮᱵᱚᱱ ᱢᱟᱱᱟᱣ ᱞᱮᱫ ᱜᱮᱭᱟ᱾ ᱟᱫᱚ ᱱᱤᱛᱚᱜ ᱵᱷᱟᱨᱚᱛ ᱨᱮᱱᱟᱝ ᱱᱚᱣᱟ ᱨᱟᱡᱽᱫᱷᱟᱱᱤ ᱨᱮ ᱱᱚᱰᱮ ᱢᱟᱱᱟᱜ ᱠᱟᱱᱟ᱾ ᱱᱚᱣᱟ ᱫᱚ ᱱᱚᱰᱮ ᱢᱟ ᱡᱚᱛᱚ ᱜᱮ ᱚᱞ ᱤᱱᱰᱤᱭᱟ ᱨᱮᱱ ᱠᱚ ᱥᱮᱴᱮᱨ ᱟᱠᱟᱱ ᱜᱮᱭᱟ, ᱦᱟᱸᱰᱮ ᱦᱚᱸᱠᱚ ᱥᱮᱴᱮᱨ ᱟᱠᱟᱱ ᱜᱮᱭᱟ ᱟᱨ ᱱᱚᱰᱮ ᱦᱚᱸᱠᱚ ᱥᱮᱴᱮᱨ ᱟᱠᱟᱱ ᱜᱮᱭᱟ᱾ ᱮᱱ ᱨᱮᱦᱚᱸ ᱜᱮ ᱱᱚᱣᱟ ᱫᱚ ᱢᱟᱱᱮ ᱟᱹᱞᱤᱧ ᱞᱤᱧ ᱧᱮᱞ ᱠᱮᱜᱼᱟ, ᱟᱵᱚᱣᱟᱜ 100 ᱥᱮᱨᱢᱟ ᱢᱟᱱᱟᱣ ᱫᱚ ᱠᱟᱱᱟ ᱠᱟᱱ ᱜᱮᱭᱟ᱾ ᱟᱨ ᱱᱚᱰᱮ ᱡᱟᱦᱟᱸ ᱞᱮᱠᱟ ᱵᱚᱱ ᱢᱟᱱᱮ ᱠᱚ ᱜᱟᱞᱚᱪ ᱢᱤᱫ ᱠᱮᱜᱼᱟ, ᱚᱱᱟ ᱠᱚᱞᱤᱧ ᱟᱸᱡᱚᱢ ᱠᱮᱜᱼᱟ᱾ ᱚᱵᱚᱥᱥᱚ ᱢᱟᱲᱟᱝ ᱠᱷᱚᱱᱟᱜ ᱫᱚ ᱟᱹᱰᱤ ᱜᱟᱱ ᱜᱮ ᱞᱟᱦᱟ ᱤᱫᱤ ᱟᱠᱟᱱᱟ ᱛᱟᱵᱚᱱ᱾ ᱟᱵᱚᱣᱟᱜ ᱥᱤᱠᱷᱱᱟᱹᱛ ᱨᱮᱱᱟᱝ ᱫᱚ ᱠᱤᱪᱷᱤ ᱩᱰᱤ ᱫᱚ ᱟᱹᱰᱤ ᱢᱟᱲᱟᱝ ᱜᱮ ᱞᱟᱦᱟ ᱟᱠᱟᱱᱟ᱾ ᱥᱮᱫᱟᱭ ᱫᱚ ᱩᱱᱟᱹᱜ ᱫᱚ ᱵᱟᱭ ᱛᱟᱦᱮᱸ ᱠᱟᱱᱟ, ᱟᱵᱚ ᱦᱚᱸᱵᱚᱱ ᱧᱮᱞ ᱟᱠᱟᱫ ᱜᱮᱭᱟ᱾ ᱱᱤᱛᱚᱜ ᱫᱚ ᱜᱤᱫᱽᱨᱟᱹ ᱯᱤᱫᱽᱨᱟᱹ ᱡᱚᱛᱚ ᱜᱮ ᱚᱱᱟ ᱚᱞᱪᱤᱠᱤ ᱥᱮᱫ ᱠᱚ ᱢᱚᱦᱰᱟᱜ ᱠᱟᱱ ᱞᱮᱠᱟ ᱜᱮ ᱟᱸᱡᱚᱢᱚᱜ ᱠᱟᱱᱟ᱾ ᱪᱤᱠᱟᱹᱛᱮ? ᱟᱵᱚᱨᱮᱱ ᱜᱟᱨᱰᱤᱭᱟᱱ ᱠᱚᱦᱚᱸ ᱠᱚ ᱩᱭᱦᱟᱹᱨᱮᱜᱼᱟ, ᱡᱩᱫᱤ ᱡᱚᱱᱚᱢ ᱛᱟᱨᱟ ᱡᱩᱫᱤ ᱡᱟᱱᱟᱢ ᱨᱚᱲ ᱡᱩᱫᱤ ᱵᱟᱢ ᱪᱮᱫ ᱟᱭᱟ, ᱩᱲᱤᱭᱟᱹ ᱛᱮ ᱨᱚᱲᱟᱭ, ᱛᱟᱭᱱᱚᱢ ᱛᱮᱫᱚ ᱩᱱᱤ ᱫᱚ ᱴᱷᱟᱹᱣᱠᱟᱹ ᱥᱟᱺᱦᱤᱡ, ᱯᱩᱥᱴᱟᱹᱣ ᱥᱟᱺᱦᱤᱡ ᱵᱟᱭ ᱨᱚᱲ ᱫᱟᱲᱮᱭᱟᱜᱼᱟ᱾ ᱟᱨ ᱟᱵᱚᱣᱟᱜ ᱚᱞ ᱚᱱᱠᱟᱭ ᱚᱰᱚᱠ ᱞᱮᱜᱼᱟ ᱜᱩᱨᱩ ᱜᱚᱢᱠᱮ, ᱢᱟᱱᱮ 1925 ᱨᱮ ᱚᱰᱚᱠ ᱞᱮ ᱛᱟᱦᱮᱸ ᱠᱟᱱᱟᱭ, ᱚᱱᱟ ᱚᱱᱠᱟᱱ ᱪᱚᱨᱚᱠᱮ ᱚᱰᱚᱠ ᱞᱮᱜᱼᱟ᱾ ᱚᱱᱟ ᱟᱲᱟᱝ ᱫᱚ ᱟᱵᱚᱣᱟᱜ ᱡᱟᱭᱡᱩᱜᱽ ᱞᱟᱹᱜᱤᱫ ᱵᱟᱧᱪᱟᱣ ᱫᱚᱦᱚ ᱞᱟᱹᱜᱤᱫ ᱟᱹᱰᱤ ᱯᱩᱥᱴᱟᱹᱣ ᱟᱲᱟᱝ ᱜᱮ ᱚᱱᱟ ᱫᱚ, ᱢᱟᱱᱮ ᱟᱵᱚᱣᱟᱜ ᱟᱹᱲᱟᱹ ᱠᱚᱭ ᱚᱰᱚᱠ ᱟᱠᱟᱫᱼᱟ᱾ ᱟᱨ ᱮᱴᱟᱜ ᱟᱲᱟᱝ ᱛᱮᱫᱚ ᱱᱚᱣᱟ ᱢᱮᱱᱢᱮ ᱫᱮᱵᱽᱱᱟᱜᱚᱨᱤ ᱛᱮ, ᱵᱟᱝᱜᱟᱞᱤ ᱛᱮ, ᱤᱝᱞᱤᱥ ᱛᱮ, ᱚᱱᱟ ᱛᱮᱫᱚ ᱟᱵᱚᱣᱟᱜ ᱟᱲᱟᱝ ᱫᱚ ᱵᱟᱝᱜᱮ ᱨᱟᱠᱟᱵᱚᱜᱼᱟ᱾ ᱟᱨ ᱮᱱᱠᱷᱟᱱ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱡᱩᱣᱟᱹᱱ ᱠᱚᱲᱟ ᱠᱩᱲᱤ ᱠᱚᱠᱚ ᱧᱮᱞᱚᱜᱚᱜᱼᱟ, ᱛᱮᱦᱮᱧ ᱫᱚ ᱚᱞ ᱪᱤᱠᱤ 100 ᱥᱮᱨᱢᱟ ᱫᱚᱵᱚᱱ ᱢᱟᱱᱟᱣᱮᱫᱼᱟ ᱥᱟᱹᱨᱤ, ᱛᱚᱵᱮ ᱱᱚᱰᱮ ᱵᱷᱮᱜᱟᱨ ᱵᱷᱮᱜᱟᱨ ᱯᱟᱹᱨᱥᱤ, ᱵᱷᱮᱜᱟᱨ ᱵᱷᱮᱜᱟᱨ ᱟᱲᱟᱝ ᱠᱚᱛᱮ ᱦᱚᱸ ᱛᱮᱦᱮᱧ ᱨᱚᱲ ᱵᱚᱱ ᱟᱸᱡᱚᱢᱮᱜᱼᱟ᱾ ᱪᱮ ᱟᱭᱢᱟ ᱴᱚᱴᱷᱟ ᱨᱮ ᱱᱚᱝᱠᱟᱱᱟᱜ ᱦᱚᱸ ᱧᱮᱞᱚᱜᱚᱜᱼᱟ, ᱛᱮᱦᱮᱧ ᱜᱷᱟᱨᱚᱸᱡᱽ ᱨᱮ ᱵᱷᱮᱜᱟᱨ ᱞᱮᱠᱟᱱ ᱠᱟᱛᱷᱟ ᱛᱮᱦᱚᱸ ᱵᱚᱱ ᱨᱚᱲ ᱠᱟᱱᱟ᱾ ᱪᱮ ᱵᱟᱹᱭ ᱵᱟᱹᱭ ᱛᱮ ᱛᱮᱦᱮᱧ ᱚᱞ ᱪᱤᱠᱤ ᱨᱮᱱᱟᱜ 100 ᱥᱮᱨᱢᱟ ᱢᱟᱱᱟᱣ ᱠᱟᱱᱟ, ᱞᱮᱠᱤᱱ ᱱᱚᱰᱮ ᱮᱴᱟᱜ ᱯᱟᱹᱨᱥᱤ ᱨᱮᱱᱟᱜ ᱵᱮᱵᱚᱦᱟᱨ ᱦᱚᱸ ᱡᱟᱹᱥᱛᱤ ᱠᱟᱭᱛᱮ ᱡᱟᱹᱥᱛᱤ ᱧᱮᱞᱚᱜᱚᱜ ᱠᱟᱱᱟ᱾ ᱱᱚᱣᱟ ᱪᱮᱫ ᱵᱤᱱ ᱢᱮᱱᱟ? ᱟᱫᱚ ᱱᱚᱣᱟ ᱠᱟᱹᱡ ᱠᱟᱹᱡ ᱛᱮ ᱦᱟᱸᱜ ᱞᱚᱯᱚᱜ ᱜᱮᱭᱟ ᱦᱟᱸᱜ᱾ ᱢᱟᱱᱮ ᱵᱷᱟᱥᱟ ᱫᱚ ᱤᱧᱟᱹᱜ ᱢᱮᱱ ᱫᱚ ᱟᱢᱟᱜ ᱱᱤᱡᱚᱨ ᱟᱲᱟᱝ ᱛᱮ ᱨᱚᱲ ᱢᱮ, ᱟᱨ ᱮᱴᱟᱜ ᱵᱷᱟᱥᱟ ᱦᱚᱸ ᱪᱮᱫ ᱢᱮ᱾ ᱚᱱᱟ ᱵᱷᱟᱥᱟ ᱪᱮᱫᱚᱜ ᱞᱟᱹᱜᱤᱫ ᱫᱚ ᱪᱮᱫ ᱦᱚᱸ ᱚᱱᱟ ᱫᱚ ᱮᱴᱠᱮᱴᱚᱬᱮ ᱫᱚ ᱵᱟᱹᱱᱩᱜ ᱟᱠᱟᱫᱼᱟ᱾ ᱟᱹᱵᱤᱱ ᱡᱟᱦᱟᱸ ᱛᱤᱱᱟᱹᱜ ᱵᱷᱟᱥᱟ ᱵᱤᱱ ᱪᱮᱫᱟ, ᱡᱟᱦᱟᱸ ᱛᱤᱱᱟᱹᱜ ᱚᱞ ᱵᱤᱱ ᱪᱮᱫᱟ, ᱡᱟᱦᱟᱸ ᱛᱤᱱᱟᱹᱜ ᱨᱚᱲ ᱵᱤᱱ ᱪᱮᱫᱟ, ᱩᱱᱟᱹᱜ ᱜᱮ ᱱᱟᱯᱟᱭᱟ᱾ ᱤᱠᱷᱟᱹᱱ ᱡᱟᱱᱟᱢ ᱟᱭᱳ ᱟᱲᱟᱝ ᱟᱞᱚᱢ ᱦᱤᱲᱤᱧᱟ᱾ ᱤᱧᱟᱹᱜ ᱨᱚᱲ, ᱤᱧᱟᱹᱜ ᱥᱚᱱᱫᱮᱥ ᱫᱚ ᱚᱱᱟ ᱠᱟᱱᱟ᱾ ᱟᱨ ᱛᱮᱦᱮᱧ ᱥᱟᱱᱟᱢ ᱧᱮᱧᱮᱞᱤᱭᱟᱹ ᱦᱚᱲ ᱥᱟᱱᱟᱢ ᱦᱚᱲ ᱠᱚ ᱵᱟᱰᱟᱭ ᱜᱮᱭᱟ, ᱚᱞ ᱪᱤᱠᱤ ᱱᱤᱛᱚᱜ ᱫᱷᱟᱹᱨᱤᱡ ᱛᱮᱦᱚᱸ 2003 ᱨᱮ 8th schedule ᱮᱱ ᱛᱟᱭᱚᱢ ᱱᱤᱛᱚᱜ ᱫᱷᱟᱹᱨᱤᱡ ᱛᱮ ᱱᱚᱜᱼᱚᱭ 20 ᱵᱚᱪᱷᱚᱨ ᱜᱟᱱ ᱦᱩᱭᱩᱜᱚᱜ ᱠᱟᱱ ᱜᱮᱭᱟ᱾ ᱮᱱᱦᱚᱸ ᱱᱤᱛ ᱫᱷᱟᱹᱨᱤᱡ ᱛᱮᱦᱚᱸ ᱫᱤᱞᱞᱤ ᱞᱮᱠᱟᱱ ᱥᱮᱬᱟ ᱵᱟᱡᱟᱨ ᱨᱮ ᱱᱤᱛ ᱫᱷᱟᱹᱨᱤᱡ ᱦᱚᱸ ᱥᱟᱱᱛᱟᱲᱤ ᱰᱤᱯᱟᱨᱴᱢᱮᱱᱴ ᱵᱟᱹᱱᱩᱜ ᱟᱠᱟᱫ᱾ ᱥᱮ ᱛᱮᱦᱮᱧ ᱨᱟᱡᱽᱜᱟᱲ ᱞᱮᱠᱟᱱ ᱡᱟᱭᱜᱟ ᱨᱮ, ᱨᱟᱡᱽᱫᱷᱟᱱᱤ ᱵᱷᱩᱵᱽᱱᱮᱥᱚᱨ, ᱳᱰᱤᱥᱟ ᱯᱚᱱᱚᱛ ᱨᱮᱱᱟᱜ ᱡᱟᱦᱟᱸ ᱨᱟᱡᱽᱜᱟᱲ ᱵᱷᱩᱵᱽᱱᱮᱥᱚᱨ ᱢᱮᱱᱟᱜᱼᱟ, ᱱᱚᱰᱮ ᱦᱚᱸ ᱵᱟᱹᱪᱩᱜ ᱟᱠᱟᱫᱟ᱾ ᱮᱱᱠᱷᱟᱱ ᱚᱠᱟ ᱠᱩᱥᱤ ᱨᱟᱹᱥᱠᱟᱹ ᱯᱮ ᱵᱩᱡᱷᱟᱹᱣᱮᱫᱼᱟ ᱚᱱᱚᱞᱤᱭᱟᱹ ᱠᱚ? ᱟᱫᱚ ᱵᱟᱝᱟ, ᱚᱱᱚᱞᱤᱭᱟᱹ ᱠᱚᱢᱟ ᱵᱚᱱ, ᱟᱞᱮ ᱠᱚᱢᱟᱞᱮ, ᱪᱮᱫ ᱞᱮᱠᱟ ᱵᱤᱱ ᱩᱭᱦᱟᱹᱨᱮᱫᱼᱟ ᱟᱹᱵᱤᱱ? ᱟᱞᱮ ᱠᱚ, ᱤᱧ ᱦᱚᱸ ᱢᱤᱫᱴᱟᱝ ᱚᱱᱚᱞᱤᱭᱟᱹ ᱜᱮ, ᱚᱱᱠᱟᱛᱮ ᱤᱨᱟᱹᱞ ᱜᱚᱴᱟᱝ ᱜᱟᱱ ᱯᱚᱛᱚᱵᱤᱧ ᱚᱞ ᱟᱠᱟᱫ ᱜᱮᱭᱟ ᱟᱨ ᱮᱣᱟᱨᱰ ᱠᱚᱦᱚᱸᱧ ᱧᱟᱢ ᱟᱠᱟᱫ ᱜᱮᱭᱟ᱾ ᱤᱠᱷᱟᱹᱱ ᱡᱟᱦᱟᱸ ᱞᱮ ᱚᱞᱮᱜᱼᱟ, ᱚᱱᱟ ᱠᱚ ᱯᱟᱲᱦᱟᱣ ᱞᱮᱱᱠᱷᱟᱱ ᱥᱤᱠᱷᱱᱟᱹᱛ ᱫᱚ ᱧᱟᱢᱚᱜᱼᱟ᱾ ᱟᱨ ᱚᱞ ᱠᱟᱛᱮ ᱚᱞ ᱨᱮᱜᱮ ᱛᱟᱦᱮᱱ ᱠᱟᱱᱟ, ᱟᱨ ᱟᱯᱱᱟᱨᱮᱢ ᱚᱞ ᱠᱷᱟᱴᱟᱣᱟᱢ, ᱟᱨ ᱚᱱᱟ ᱯᱚᱛᱚᱵ ᱦᱚᱸ ᱵᱟᱭ ᱟᱹᱠᱷᱨᱤᱧᱚᱜ ᱠᱟᱱᱟ, ᱚᱠᱚᱭ ᱦᱚᱸ ᱵᱟᱠᱚ ᱤᱫᱤ ᱠᱟᱱᱟ᱾ ᱟᱨ ᱪᱮᱫ ᱵᱤᱱ ᱢᱮᱱᱟ, ᱱᱚᱣᱟ ᱠᱚᱫᱚ ᱢᱤᱫᱴᱟᱝ ᱟᱵᱚᱨᱮᱱ ᱡᱟᱦᱟᱸ ᱜᱮ ᱱᱩᱠᱩ ᱥᱟᱥᱚᱱ ᱠᱚᱲᱚ, ᱡᱟᱦᱟᱸᱭ ᱱᱮᱛᱟ ᱢᱚᱱᱛᱨᱤ ᱵᱚᱱ ᱟᱵᱚ ᱵᱚᱱ ᱵᱟᱪᱷᱟᱣᱮᱫ ᱠᱚᱣᱟ, ᱩᱱᱠᱩ ᱩᱭᱦᱟᱹᱨ ᱫᱚᱨᱠᱟᱨᱚᱜ ᱠᱟᱱᱟ᱾ ᱟᱵᱚᱣᱟᱜ ᱡᱟᱹᱛᱤ, ᱟᱵᱚᱣᱟᱜ ᱢᱟᱱᱮ ᱟᱵᱚᱣᱟᱜ ᱵᱷᱟᱥᱟ ᱪᱮᱫ ᱞᱮᱠᱟᱛᱮ ᱵᱟᱧᱪᱟᱣ ᱛᱟᱦᱮᱱᱟ, ᱚᱱᱟ ᱡᱩᱫᱤ ᱠᱚ ᱩᱭᱦᱟᱹᱨᱟ, ᱱᱚᱣᱟ ᱫᱚ ᱟᱹᱰᱤ ᱢᱟᱲᱟᱝ ᱜᱮ ᱞᱟᱦᱟᱜᱼᱟ᱾ ᱟᱨ ᱱᱤᱛᱚᱜ ᱱᱚᱝᱠᱟ ᱥᱮᱴᱮᱨ ᱟᱠᱟᱱᱟ ᱥᱚᱢᱚᱭ, ᱟᱵᱚᱨᱤᱱ ᱦᱚᱲ ᱥᱟᱵ ᱠᱟᱛᱮ ᱜᱮ, ᱢᱟᱱᱮ, ᱯᱟᱹᱴᱤ ᱯᱟᱹᱴᱤ ᱨᱮᱠᱚ ᱢᱮᱥᱟᱜ ᱠᱟᱱᱟ, ᱩᱱᱠᱩ ᱤᱫᱤ ᱠᱟᱛᱮ ᱜᱮ ᱥᱟᱥᱚᱱ ᱫᱚ ᱪᱟᱞᱟᱜ ᱠᱟᱱᱟ᱾ ᱟᱵ ᱧᱮᱞ ᱵᱤᱱ, ᱳᱰᱤᱥᱟ ᱨᱮᱦᱚᱸ ᱟᱵᱚᱭᱤᱡ ᱦᱚᱲ ᱜᱮ ᱢᱳᱦᱚᱱ ᱪᱚᱨᱚᱬ ᱢᱟᱹᱡᱷᱤ ᱢᱮᱱᱟᱭᱟ, ᱢᱟᱱᱮ ᱥᱤᱨᱟᱹ ᱢᱚᱱᱛᱨᱤ ᱢᱮᱱᱟᱭ ᱠᱟᱫᱟ, ᱱᱚᱰᱮ ᱢᱟᱨᱟᱝ ᱜᱚᱢᱠᱮ ᱢᱮᱱᱟᱭ ᱠᱟᱫᱟ ᱨᱟᱥᱴᱨᱚᱯᱚᱛᱤ ᱫᱨᱚᱯᱚᱫᱤ ᱢᱩᱨᱢᱩ, ᱟᱨ ᱡᱷᱟᱲᱠᱷᱚᱸᱰ ᱨᱮᱦᱚᱸ ᱢᱮᱱᱟᱭ ᱠᱟᱫᱟ ᱦᱮᱢᱚᱱᱛᱚ ᱥᱚᱨᱮᱱ ᱢᱮᱱᱟᱭ ᱠᱟᱫᱟ, ᱩᱱᱤ ᱦᱚᱸ ᱥᱤᱨᱟᱹ ᱢᱚᱱᱛᱨᱤ ᱜᱮ᱾ ᱢᱟᱱᱮ ᱟᱵᱚᱨᱮᱱ ᱛᱟᱦᱮᱱ ᱛᱩᱞᱩᱡ ᱡᱩᱫᱤ ᱟᱵᱚᱣᱟᱜ ᱡᱟᱹᱛᱤ ᱵᱟᱠᱚ ᱩᱭᱦᱟᱹᱨᱟ, ᱟᱵᱚᱨᱮᱱ ᱡᱟᱹᱛᱤ ᱦᱚᱲ ᱵᱟᱠᱚ ᱩᱭᱦᱟᱹᱨ ᱠᱚᱣᱟ, ᱟᱨ ᱪᱮᱫ ᱞᱮᱠᱟᱛᱮ ᱞᱟᱦᱟᱜᱼᱟ? ᱮᱱᱠᱷᱟᱱ ᱱᱚᱣᱟ ᱯᱚᱛᱚᱵ ᱯᱩᱛᱷᱤ ᱠᱚ ᱡᱟᱦᱟᱸ ᱯᱮ ᱚᱞ ᱞᱮᱜᱼᱟ ᱟᱨ ᱱᱚᱣᱟ ᱨᱮᱱᱟᱜ ᱟᱣᱟᱨᱰ ᱨᱮᱱᱟᱜ ᱟᱭᱢᱟ ᱡᱟᱦᱟᱸ ᱛᱮ ᱠᱟᱹᱣᱰᱤ ᱢᱤᱫ ᱵᱟᱨ ᱜᱚᱲᱚ ᱯᱮ ᱧᱟᱢᱮᱜᱼᱟ, ᱱᱚᱣᱟ ᱯᱚᱛᱚᱵ ᱠᱚ ᱚᱠᱟ ᱥᱮᱱ ᱯᱮ ᱜᱤᱰᱤᱭᱮᱜᱼᱟ ᱪᱮ ᱚᱠᱟ ᱥᱮᱱ ᱯᱮ ᱤᱫᱤᱭᱮᱜᱼᱟ ᱟᱨ ᱱᱚᱣᱟ ᱫᱚ ᱚᱠᱟ ᱥᱮᱫ ᱠᱚ ᱤᱫᱤᱭᱮᱜᱼᱟ? ᱩᱱᱟᱹᱝ ᱥᱮᱨᱢᱟ ᱥᱮᱨᱢᱟ ᱟᱣᱟᱨᱰ ᱯᱮ ᱧᱟᱢᱮᱜᱼᱟ, ᱥᱮᱨᱢᱟ ᱥᱮᱨᱢᱟ ᱯᱚᱛᱚᱵ ᱯᱮ, ᱚᱱᱟ ᱯᱚᱛᱚᱵ ᱚᱠᱟ ᱜᱟᱫᱟ ᱛᱮ ᱪᱟᱞᱟᱜ ᱠᱟᱱᱟ? ᱟᱫᱚ ᱚᱱᱟ ᱯᱚᱛᱚᱵ ᱠᱚᱫᱚ ᱚᱱᱟ ᱥᱤᱞᱟᱵᱚᱥ ᱠᱚᱛᱮ ᱠᱚ ᱪᱟᱞᱟᱜ ᱨᱮᱥᱮ, ᱱᱚᱣᱟ ᱠᱚᱨᱮ ᱫᱚ ᱠᱤᱪᱷᱤ ᱢᱟᱱᱮ ᱟᱯᱱᱟᱨᱮᱢ ᱪᱷᱩᱴᱟᱹᱜᱼᱟ, ᱠᱩᱨᱩᱢᱩᱴᱩ ᱥᱤᱧ ᱧᱤᱫᱟᱹᱢ ᱪᱷᱩᱴᱟᱹᱜᱼᱟ, ᱚᱱᱟ ᱚᱱᱛᱮ ᱠᱤᱪᱷᱤ ᱢᱤᱫ ᱵᱟᱨ ᱯᱩᱭᱥᱟᱹᱢ ᱧᱟᱢᱟ᱾ ᱟᱞᱮ ᱫᱚ ᱢᱤᱫᱴᱟᱝ ᱥᱟᱶᱛᱟ ᱞᱮ ᱫᱟᱱᱟᱭ ᱠᱟᱱᱟ, ᱟᱞᱮᱭᱟᱜ ᱱᱤᱡᱮᱨ ᱠᱷᱟᱴᱟᱣ ᱠᱟᱛᱮ, ᱟᱞᱮᱭᱟᱜ ᱯᱩᱭᱥᱟᱹ ᱠᱷᱚᱨᱪᱚ ᱠᱟᱛᱮ, ᱚᱱᱠᱟᱛᱮ ᱟᱞᱮ ᱢᱟᱱᱮ ᱥᱟᱶᱛᱟ ᱠᱷᱟᱹᱛᱤᱨ ᱞᱮ ᱪᱷᱩᱴᱟᱹᱣ ᱟᱠᱟᱱᱟ᱾ ᱟᱭᱢᱟ ᱟᱹᱛᱩ ᱫᱤᱥᱚᱢ ᱦᱚᱲ ᱠᱚ ᱞᱟᱹᱭᱟ, ᱟᱞᱮ ᱢᱟᱞᱮ ᱢᱩᱨᱩᱠ ᱜᱮᱭᱟ, ᱟᱞᱮ ᱢᱟᱞᱮ ᱦᱟᱲᱟᱢ ᱵᱩᱲᱦᱤ ᱠᱚ ᱩᱱᱟᱹᱝ ᱵᱟᱝᱞᱮ ᱵᱟᱲᱟᱭᱟ᱾ ᱥᱚᱦᱚᱨ ᱱᱟᱜᱟᱨ ᱨᱮ ᱟᱵᱚᱨᱮᱱ ᱪᱟᱹᱠᱨᱤᱡᱤᱵᱤ ᱦᱚᱲ ᱠᱚᱠᱚ ᱛᱟᱦᱮᱱᱟ, ᱥᱮᱠᱮᱱᱰ ᱟᱹᱠᱤᱞ ᱜᱮᱭᱟᱱ ᱛᱮᱠᱚ ᱥᱤᱠᱠᱷᱤᱛᱟ᱾ ᱮᱱᱦᱚᱸ ᱨᱟᱡᱽᱜᱟᱲ ᱞᱮᱠᱟᱱ ᱡᱟᱭᱜᱟ ᱪᱮ ᱫᱤᱞᱞᱤ ᱞᱮᱠᱟᱱ ᱡᱟᱭᱜᱟ ᱨᱮ ᱱᱚᱣᱟ ᱤᱭᱩᱱᱤᱵᱷᱟᱨᱥᱤᱴᱤ ᱠᱚᱨᱮ ᱥᱟᱱᱛᱟᱲᱤ ᱰᱤᱯᱟᱨᱴᱢᱮᱱᱴ ᱦᱚᱸ ᱵᱟᱹᱪᱩᱜ ᱟᱱᱟ, ᱥᱟᱱᱛᱟᱲᱤ ᱨᱮᱱᱟᱜ ᱧᱩᱛᱩᱢ ᱦᱚᱸ ᱵᱟᱹᱪᱩᱜ ᱟᱱᱟ᱾ ᱚᱱᱟᱜᱮ ᱡᱚᱛᱚ ᱪᱮᱫ ᱞᱮᱠᱟ ᱵᱤᱱ ᱧᱮᱞᱮᱜᱼᱟ ᱟᱹᱵᱤᱱ ᱱᱤᱛᱚᱜ ᱥᱤᱠᱠᱷᱤᱛ ᱚᱱᱟ ᱟᱹᱰᱤ ᱫᱩᱠ, ᱟᱹᱰᱤ ᱫᱩᱠ ᱞᱤᱧ ᱟᱹᱭᱠᱟᱹᱣᱮᱜᱼᱟ, ᱟᱹᱰᱤ ᱫᱩᱠ ᱞᱤᱧ ᱵᱩᱡᱷᱟᱹᱣᱟ᱾ ᱱᱚᱰᱮ JNU ᱞᱮᱠᱟᱱ, ᱮᱱᱟᱝ ᱠᱤᱱ ᱵᱷᱟᱥᱚᱱ ᱠᱮᱫ ᱞᱮᱠᱟ, ᱚᱱᱟ JNU ᱠᱚᱨᱮ ᱦᱚᱸ ᱞᱟᱹᱠᱛᱤᱜ ᱠᱟᱱᱟ, ᱢᱟᱱᱮ ᱥᱟᱱᱛᱟᱲᱤ ᱰᱤᱯᱟᱨᱴᱢᱮᱱᱴ ᱫᱚᱨᱠᱟᱨᱚᱜ ᱠᱟᱱᱟ, ᱢᱟᱨᱟᱝ ᱢᱟᱨᱟᱝ ᱵᱟᱡᱟᱨ ᱱᱟᱜᱟᱨ ᱠᱚᱨᱮ ᱠᱷᱩᱞᱟᱹᱣ ᱫᱚ ᱫᱚᱨᱠᱟᱨᱚᱜ ᱠᱟᱱᱟ᱾ ᱟᱨ ᱟᱵᱚᱨᱮᱱ ᱦᱚᱲ ᱠᱚ ᱱᱤᱛᱚᱜ ᱠᱚ ᱥᱤᱠᱷᱱᱟᱹᱛ ᱠᱚ ᱧᱟᱢ ᱟᱠᱟᱫ ᱨᱮᱦᱚᱸ ᱜᱮ ᱩᱱᱟᱹᱜ ᱵᱟᱠᱚ ᱫᱷᱮᱭᱟᱱᱟᱜ ᱠᱟᱱᱟ ᱯᱟᱞᱮᱱᱚᱜ᱾ ᱟᱨ ᱪᱮᱫ ᱵᱚᱱ ᱢᱮᱱᱟ, ᱩᱱᱠᱩ ᱠᱚ ᱪᱷᱩᱴᱟᱹᱜ ᱠᱷᱟᱱ ᱡᱚᱛᱚ ᱢᱟᱲᱟᱝ, ᱡᱚᱛᱚ ᱯᱚᱫᱚ ᱯᱚᱫᱚᱵᱤ ᱨᱮᱜᱮ ᱱᱤᱛᱚᱜ ᱫᱚ ᱟᱵᱚᱨᱮᱱ ᱠᱚ ᱥᱮᱴᱮᱨ ᱟᱠᱟᱱ ᱜᱮᱭᱟ᱾ ᱩᱱᱠᱩ ᱠᱚ ᱪᱷᱩᱴᱟᱹᱜ ᱠᱷᱟᱱ ᱫᱚ ᱱᱤᱦᱟᱹᱛᱤ ᱦᱩᱭᱩᱜ ᱜᱮᱭᱟ ᱛᱟᱵᱚᱱ᱾ ᱟᱨ ᱱᱚᱣᱟ ᱫᱚ ᱜᱮᱨᱮᱱᱴᱤ ᱞᱤᱧ ᱨᱚᱲᱮᱜᱼᱟ, ᱡᱩᱫᱤ ᱟᱵᱚᱨᱮᱱ ᱦᱚᱲ ᱡᱩᱫᱤ ᱢᱤᱫ ᱡᱩᱢᱤᱫᱚᱜᱼᱟ ᱠᱚ, ᱢᱟᱱᱮ ᱱᱚᱣᱟ ᱪᱮᱫ ᱞᱮᱠᱟ ᱟᱵᱚᱣᱟᱜ ᱠᱟᱹᱴᱩᱵ ᱢᱮᱱᱟᱜᱼᱟ, ᱟᱸᱜᱟ ᱠᱟᱹᱴᱩᱵ ᱢᱮᱱᱟᱜᱼᱟ, ᱩᱫᱩᱜ ᱠᱟᱹᱴᱩᱵ ᱢᱮᱱᱟᱜᱼᱟ, ᱛᱟᱞᱟ ᱠᱟᱹᱴᱩᱵ, ᱱᱚᱣᱟ ᱢᱩᱫᱟᱹᱢ ᱠᱟᱹᱴᱩᱵ, ᱤᱭᱟᱹ ᱠᱟᱹᱴᱩᱵ ᱢᱮᱱᱟᱜᱼᱟ, ᱥᱤᱡ ᱠᱟᱹᱴᱩᱵ, ᱡᱩᱫᱤ ᱱᱩᱠᱩ ᱡᱚᱛᱚ ᱢᱤᱫ ᱤᱭᱟᱹ ᱛᱮᱠᱚ ᱪᱩᱯᱩᱫᱟ, ᱮᱱᱠᱷᱟᱱ ᱫᱚ ᱩᱱᱠᱩᱣᱟᱜ ᱫᱟᱲᱮ ᱛᱮ, ᱱᱤᱥᱪᱚᱭ ᱫᱟᱲᱮ ᱛᱮ ᱱᱚᱣᱟ ᱫᱚ ᱦᱩᱭᱩᱜ ᱜᱮᱭᱟ ᱛᱟᱵᱚᱱ, ᱴᱷᱟᱹᱣᱠᱟᱹ ᱜᱮᱭᱟ᱾ ᱢᱟᱱᱮ ᱱᱤᱛᱚᱜ ᱦᱚᱸ ᱱᱚᱝᱠᱟᱱᱟᱜ ᱥᱛᱷᱤᱛᱤ ᱧᱮᱞᱚᱜᱚᱜ ᱜᱮᱭᱟ ᱡᱮ ᱚᱞ ᱪᱤᱠᱤ ᱛᱮ ᱯᱟᱞᱮ ᱞᱟᱡ ᱟᱹᱥᱩᱞ ᱵᱟᱝ ᱜᱟᱱᱚᱜ ᱠᱟᱱᱟ, ᱚᱱᱟ ᱠᱷᱟᱹᱛᱤᱨ ᱛᱮᱦᱮᱧ ᱡᱩᱣᱟᱹᱱ ᱠᱚ ᱪᱮ ᱱᱩᱠᱩ ᱠᱚ ᱩᱱᱟᱹᱝ ᱩᱫᱽᱜᱟᱹᱣ ᱵᱟᱝ ᱧᱮᱞᱚᱜᱼᱟ, ᱡᱟᱦᱟᱸ ᱛᱤᱱᱟᱹᱝ ᱧᱮᱞᱚᱜ ᱨᱮᱱᱟᱜ ᱠᱟᱛᱷᱟ ᱠᱟᱱᱟ᱾ ᱚᱱᱟ ᱦᱚᱸ ᱢᱤᱫᱴᱟᱝ ᱠᱟᱛᱷᱟ ᱠᱟᱱ ᱜᱮᱭᱟ, ᱟᱹᱰᱤ ᱟᱹᱰᱤ ᱡᱚᱛᱷᱟᱛ ᱠᱟᱛᱷᱟ ᱜᱮᱵᱤᱱ ᱨᱚᱲ ᱠᱮᱜᱼᱟ᱾ ᱪᱤᱠᱟᱹᱛᱮ ᱚᱱᱟ ᱦᱚᱸ ᱢᱤᱫᱴᱟᱝ ᱠᱟᱛᱷᱟ ᱠᱟᱱ ᱜᱮᱭᱟ᱾ ᱯᱚᱱᱚᱛ ᱨᱮ ᱡᱩᱫᱤ ᱚᱱᱟ ᱥᱠᱩᱞ ᱠᱚᱞᱮᱡᱽ ᱠᱚᱨᱮ ᱜᱮ ᱡᱩᱫᱤ ᱢᱟᱪᱮᱫ ᱵᱟᱠᱚ ᱫᱚᱨᱠᱟᱨᱚᱜᱼᱟ, ᱥᱚᱨᱠᱟᱨ ᱡᱩᱫᱤ ᱮᱯᱚᱭᱮᱱᱴᱢᱮᱱᱴ ᱵᱟᱭ ᱮᱢᱟ ᱠᱚᱣᱟ, ᱱᱤᱛᱚᱜ ᱫᱷᱟᱹᱨᱤᱡ ᱢᱟᱱᱚᱛ ᱵᱟᱭ ᱮᱢ ᱟᱠᱟᱫᱼᱟ ᱮᱠᱫᱚᱢ ᱟᱵᱚ ᱳᱰᱤᱥᱟ ᱯᱚᱱᱚᱛ ᱨᱮ, ᱱᱚᱛᱮ 2023 ᱵᱟᱝ 2024 ᱨᱮ ᱱᱚᱰᱮ ᱠᱮᱣᱚᱱᱡᱷᱚᱨ ᱨᱮ ᱢᱮᱱ ᱞᱮᱫᱼᱟ ᱛᱟᱭ ᱟᱵᱚ ᱢᱳᱦᱚᱱ ᱢᱟᱹᱡᱷᱤ ᱜᱮ, ᱩᱱ ᱡᱚᱦᱚᱜ ᱢᱮᱱᱟ ᱠᱚᱨᱟᱣ ᱟᱯᱮᱭᱟᱹᱧ ᱦᱟᱸᱜ, 2026 ᱠᱷᱚᱱᱟᱜ ᱢᱮᱱ ᱟᱠᱟᱫ, ᱟᱯᱮ ᱪᱮᱫ ᱪᱤᱠᱟᱹᱜ ᱠᱟᱱᱟ ᱵᱚᱱ ᱧᱮᱞᱮᱫ ᱜᱮᱭᱟ ᱦᱟᱸᱜ, ᱟᱨ ᱡᱩᱫᱤ ᱡᱤᱵᱚᱱ ᱛᱟᱵᱚᱱ ᱢᱮᱱᱟᱜᱼᱟ, ᱧᱮᱞᱮᱫ ᱜᱮᱭᱟ ᱵᱚᱱ ᱪᱮᱫ ᱮ ᱪᱤᱠᱟᱹᱭᱮᱫᱼᱟ ᱛᱟᱵᱚᱱ ᱦᱟᱸᱜ, ᱢᱮᱱ ᱢᱟᱭ ᱢᱮᱱ ᱟᱠᱟᱫ ᱦᱩᱭᱩᱜ ᱜᱮᱭᱟ᱾ ᱡᱩᱫᱤ ᱦᱩᱭᱩᱜᱼᱟ, ᱮᱱᱠᱷᱟᱱ ᱟᱵᱚᱨᱮᱱ ᱚᱞᱪᱤᱠᱤ ᱡᱟᱦᱟᱸ ᱚᱞ ᱯᱟᱲᱦᱟᱣ ᱠᱟᱱᱟ, ᱩᱱᱠᱩ ᱵᱟᱠᱚ ᱵᱮᱠᱟᱨᱚᱜᱼᱟ, ᱞᱟᱡ ᱫᱚᱠᱚ ᱟᱹᱥᱩᱞ ᱜᱮᱭᱟ᱾ ᱮᱱᱠᱷᱟᱱ ᱟᱭᱢᱟ ᱠᱟᱛᱷᱟ ᱥᱟᱹᱨᱤ ᱥᱤᱫᱷᱟᱹ ᱵᱚᱱ ᱟᱸᱡᱚᱢᱮᱫ ᱛᱟᱦᱮᱱ, ᱡᱟᱦᱟᱸ ᱞᱮᱠᱟ ᱜᱚᱢᱠᱮ ᱛᱤᱠᱤᱱᱟᱜ ᱠᱟᱛᱷᱟ ᱠᱷᱚᱱ ᱥᱤᱫᱷᱟᱹ ᱵᱚᱱ ᱵᱟᱲᱟᱭᱮᱜᱼᱟ᱾ ᱛᱚᱵᱮ ᱜᱚᱢᱠᱮ, ᱢᱩᱪᱟᱹᱫ ᱞᱤᱧ ᱠᱩᱠᱞᱤ ᱵᱮᱱᱟ, ᱡᱩᱫᱤ ᱢᱳᱦᱚᱱ ᱥᱚᱨᱠᱟᱨ ᱡᱟᱦᱟᱸ ᱞᱮᱠᱟ ᱱᱤᱛᱚᱜ ᱢᱮᱱᱟᱜ ᱟᱠᱟᱫᱮᱭᱟ, ᱢᱩᱠᱷᱭᱚᱢᱚᱱᱛᱨᱤ ᱞᱮᱠᱟᱛᱮ ᱢᱮᱱᱟᱜ ᱠᱤᱱᱟ, ᱟᱵᱚᱨᱮᱱ ᱜᱟᱛᱟᱠ ᱨᱮᱱ ᱦᱚᱲ ᱠᱟᱱᱟ ᱠᱤᱱ, ᱥᱟᱱᱛᱟᱲ ᱜᱟᱛᱟᱠ ᱨᱮᱱ ᱠᱟᱱᱟ ᱠᱤᱱ, ᱥᱟᱶ ᱥᱟᱶᱛᱮ ᱞᱟᱦᱟᱨᱮ ᱛᱟᱦᱮᱸ ᱠᱟᱱ ᱥᱤᱠᱠᱷᱟ ᱢᱚᱱᱛᱨᱤ ᱢᱮᱱᱫᱚ ᱢᱟᱱᱚᱛᱟᱱ ᱥᱩᱫᱟᱢ ᱢᱟᱨᱰᱤ ᱜᱚᱢᱠᱮ ᱛᱤᱠᱤᱱ ᱦᱚᱸ ᱟᱹᱰᱤ ᱥᱩᱨ ᱥᱩᱯᱩᱨ ᱥᱟᱹᱜᱟᱹᱭ ᱛᱟᱦᱮᱸ ᱠᱟᱱᱟ᱾ ᱱᱚᱝᱠᱟᱱᱟᱜ ᱢᱤᱫ ᱵᱟᱨ ᱴᱮᱞᱤᱵᱷᱤᱡᱚᱱ ᱛᱟᱞᱟᱛᱮ ᱥᱟᱱᱟᱢ ᱦᱚᱲ ᱦᱚᱸᱞᱮ ᱧᱮᱞ ᱦᱚᱪᱚ ᱞᱮᱫ ᱠᱚ ᱛᱟᱦᱮᱸᱫ, ᱥᱮ ᱯᱮᱯᱟᱨ ᱢᱤᱰᱤᱭᱟ ᱛᱟᱞᱟ ᱥᱟᱱᱟᱢ ᱦᱚᱲ ᱞᱮ ᱵᱟᱲᱟᱭ ᱦᱚᱪᱚ ᱞᱮᱫ ᱠᱚ ᱛᱟᱦᱮᱸᱫ᱾ ᱛᱚᱵᱮ ᱥᱟᱨᱟ ᱜᱷᱟᱹᱲᱤᱡ ᱜᱮ ᱟᱵᱚ ᱦᱚᱲ ᱠᱚ ᱞᱟᱹᱭᱟ, "ᱦᱚᱸ, ᱱᱤᱛ ᱫᱚ ᱜᱟᱱ ᱟᱠᱟᱱᱟ, ᱱᱤᱛ ᱫᱚᱵᱚᱱ ᱧᱟᱢ ᱜᱚᱫ ᱠᱮᱜᱼᱟ᱾" ᱟᱨ ᱱᱚᱜᱼᱚᱭ ᱱᱟᱦᱟᱜ ᱧᱮᱞ ᱧᱮᱞ ᱛᱮ 5 ᱥᱮᱨᱢᱟ ᱠᱷᱚᱱ ᱦᱚᱸ ᱵᱤᱥᱛᱤ ᱯᱟᱨᱚᱢᱮᱱᱟ, ᱥᱟᱨᱟ ᱜᱷᱟᱹᱲᱤᱡ ᱜᱮ ᱟᱵᱚᱣᱟᱜ ᱢᱚᱪᱟ ᱨᱮ ᱢᱮᱱᱟᱜᱼᱟ, ᱵᱟᱝᱟ ᱱᱤᱭᱟᱹ ᱫᱷᱟᱣ ᱫᱚ ᱜᱟᱱ ᱜᱚᱫᱚᱜᱚᱜ ᱜᱮᱭᱟ᱾ ᱡᱩᱫᱤ ᱵᱟᱝ ᱜᱟᱱᱚᱜᱼᱟ, ᱮᱱᱠᱷᱟᱱ ᱜᱟᱹᱠᱷᱩᱲ ᱠᱚ ᱥᱟᱶ ᱥᱟᱶᱛᱮ ᱚᱱᱚᱞᱤᱭᱟᱹ ᱠᱚ ᱟᱨ ᱵᱟᱝ ᱥᱟᱱᱟᱢ ᱦᱚᱲ ᱠᱚᱣᱟᱜ ᱟᱺᱜᱤᱵᱷᱟᱹᱨᱤ ᱛᱮ ᱟᱯᱮ ᱪᱮᱫ ᱞᱮᱠᱟ ᱯᱮ ᱩᱭᱦᱟᱹᱨ ᱠᱟᱜᱼᱟ, ᱪᱮᱫ ᱵᱚᱱ ᱪᱤᱠᱟᱹᱭᱟ? ᱟᱫᱚ ᱱᱚᱣᱟ ᱠᱚᱫᱚ ᱢᱤᱫᱴᱟᱝ ᱠᱚ ᱪᱮᱛᱱᱟ ᱠᱚ ᱧᱟᱢᱟ ᱟᱹᱛᱩ ᱫᱤᱥᱚᱢ ᱠᱚᱨᱮ ᱦᱚᱸ᱾ ᱟᱨ ᱧᱮᱞ ᱵᱤᱱ, ᱥᱩᱫᱟᱹᱢ ᱵᱟᱹᱵᱩ ᱛᱟᱹᱠᱤᱱ ᱥᱟᱹᱨᱤᱜᱮ ᱩᱱᱠᱤᱱ ᱢᱟᱱᱮ ᱥᱮᱪᱮᱫ ᱢᱚᱱᱛᱨᱤ ᱠᱤᱱ ᱛᱟᱦᱮᱸ ᱠᱟᱱᱟ᱾ ᱩᱱᱠᱤᱱ ᱛᱟᱦᱮᱱ ᱛᱩᱞᱩᱡ ᱵᱟᱹᱠᱤᱱ ᱠᱚᱨᱟᱣ ᱫᱟᱲᱮᱭᱟᱫᱟ, ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱠᱚᱨᱟᱣ ᱦᱚᱪᱚ ᱫᱚ ᱫᱚᱨᱠᱟᱨᱚᱜ ᱠᱟᱱ ᱜᱮᱭᱟ᱾ ᱱᱟᱹᱠᱤᱱ ᱥᱮᱫᱟᱭ ᱠᱤᱱ ᱛᱟᱦᱮᱸ ᱞᱮᱱᱟ, ᱪᱳᱭᱛᱚᱱ ᱯᱨᱚᱥᱟᱫᱽ ᱢᱟᱹᱡᱷᱤ ᱛᱟᱹᱠᱤᱱ ᱛᱟᱦᱮᱸ ᱠᱟᱱᱟ, ᱱᱚᱣᱟ ᱥᱮᱪᱮᱫ ᱢᱚᱱᱛᱨᱤ ᱜᱮᱠᱤᱱ ᱛᱟᱦᱮᱸ ᱞᱮᱱᱟ᱾ ᱩᱱᱠᱤᱱ ᱡᱟ ᱦᱳ ᱟᱵᱚᱨᱮᱱ ᱚᱞ ᱪᱤᱠᱤ ᱢᱟᱥᱴᱚᱨ ᱠᱤᱱ ᱮᱱᱜᱮᱡᱽᱢᱮᱱᱴ ᱞᱮᱫ ᱠᱚᱣᱟ, ᱵᱟᱦᱟᱞ ᱞᱮᱫ ᱠᱚᱣᱟ ᱠᱤᱱ ᱛᱟᱦᱮᱸ ᱡᱚ᱾ ᱟᱨ ᱱᱩᱠᱤᱱ ᱟᱹᱠᱤᱱ ᱥᱮᱪᱮᱫ ᱢᱚᱱᱛᱨᱤ ᱛᱟᱦᱮᱸ ᱠᱟᱛᱮ ᱩᱱᱠᱤᱱ ᱦᱚᱸᱠᱤᱱ ᱠᱚᱨᱟᱣ ᱫᱟᱲᱮᱭᱟᱜᱼᱟ ᱦᱩᱱᱟᱹᱝ᱾ ᱟᱵᱚ ᱳᱰᱤᱥᱟ ᱯᱚᱱᱚᱛ ᱨᱮᱜᱮ ᱦᱩᱱᱟᱹᱝ ᱢᱟᱱᱚᱛ ᱧᱟᱢ ᱠᱟᱛᱮ ᱦᱩᱱᱟᱹᱝ ᱜᱚᱴᱟ ᱢᱟᱱᱮ ᱯᱨᱟᱭᱢᱟᱨᱤ ᱥᱴᱮᱡᱽ ᱠᱷᱚᱱᱟᱜ ᱦᱟᱱᱟ ᱠᱮᱡᱤ ᱠᱷᱚᱱᱟᱜ ᱯᱤᱡᱤ ᱫᱷᱟᱹᱨᱤᱡ ᱮᱠᱫᱚᱢ ᱯᱩᱨᱟᱹ ᱟᱵᱚᱨᱮᱱ ᱴᱤᱪᱟᱨ ᱠᱚ ᱧᱟᱢ ᱠᱮᱭᱟ ᱦᱩᱱᱟᱹᱝ᱾ ᱯᱟᱪᱮ ᱫᱤᱱᱟᱹᱢ ᱜᱮ ᱱᱚᱝᱠᱟ ᱜᱮ ᱟᱹᱫᱤᱵᱟᱹᱥᱤ ᱠᱚᱫᱚ ᱱᱟᱯᱟᱭ ᱱᱟᱯᱟᱭ ᱞᱚᱞᱤᱯᱚᱯ ᱫᱮᱠᱷᱟᱣ ᱠᱟᱛᱮ ᱦᱟᱹᱠᱩ ᱦᱟᱹᱠᱩ ᱨᱮᱴᱚ ᱠᱚᱣᱟ ᱠᱚ᱾ ᱱᱚᱝᱠᱟ ᱟᱭᱢᱟ ᱫᱤᱱ ᱠᱷᱚᱱᱟᱜ ᱪᱤᱛᱟᱹᱨ ᱧᱮᱞᱚᱜᱚᱜ ᱠᱟᱱᱟ, ᱱᱤᱛ ᱫᱷᱟᱹᱨᱤᱡ ᱦᱚᱸ ᱚᱱᱟ ᱪᱤᱛᱟᱹᱨ ᱢᱟᱱᱮ ᱱᱤᱛᱚᱜ ᱨᱮᱱ ᱡᱩᱣᱟᱹᱱ ᱯᱤᱲᱦᱤ ᱠᱚ ᱢᱟᱲᱟᱝ ᱛᱮᱭᱟᱜ ᱡᱩᱫᱤ ᱵᱷᱤᱡᱩᱣᱟᱞ ᱠᱚᱠᱚ ᱧᱮᱞᱮᱜᱼᱟ, ᱱᱚᱝᱠᱟᱱᱟᱜ ᱥᱟᱸᱫᱮᱥ ᱱᱤᱛ ᱦᱚᱸ ᱠᱩᱠᱞᱤ ᱨᱟᱠᱟᱵ ᱠᱟᱱ ᱜᱮᱭᱟ, ᱯᱟᱪᱮᱱ ᱦᱟᱹᱠᱩ ᱦᱟᱹᱠᱩ ᱨᱮᱴᱚ ᱜᱮ ᱥᱟᱱᱟᱢ ᱦᱚᱲᱟᱜ ᱢᱚᱱᱮ ᱨᱮ ᱱᱤᱛ ᱦᱚᱸᱭ ᱫᱟᱹᱫᱟᱹᱲ ᱠᱟᱱᱟ᱾ ᱚᱱᱟ ᱦᱚᱸ ᱠᱟᱛᱷᱟ ᱠᱟᱱ ᱜᱮᱭᱟ᱾ ᱟᱵᱚᱨᱮᱱ ᱠᱟᱛᱷᱟ ᱦᱩᱭᱩᱜ ᱠᱟᱱᱟ ᱰᱷᱮᱨ ᱞᱚᱵᱽ, ᱚᱱᱟ ᱦᱟᱹᱠᱩ ᱦᱟᱹᱠᱩ ᱨᱮᱴᱚ ᱤᱭᱟᱹ ᱛᱮᱫᱚ ᱱᱚᱜᱼᱚ ᱱᱚᱝᱠᱟᱜ ᱠᱟᱱ ᱜᱮᱭᱟ᱾ ᱰᱷᱮᱨ ᱞᱚᱵᱽ ᱧᱮᱞ ᱛᱮᱦᱚᱸ ᱵᱟᱭ ᱜᱟᱱᱚᱜ ᱠᱟᱱᱟ᱾ ᱱᱤᱡᱚᱨ ᱡᱤᱱᱤᱥ ᱟᱵᱚᱨᱮᱱ ᱱᱤᱱᱟᱹᱜ ᱩᱭᱦᱟᱹᱨ ᱫᱚᱨᱠᱟᱨ ᱠᱟᱱᱟ᱾ ᱱᱤᱡᱚᱨᱟᱜ ᱡᱤᱱᱤᱥ ᱢᱟᱱᱮ ᱥᱣᱟᱨᱛᱷᱚ, ᱢᱟᱱᱮ ᱱᱤᱡᱚᱨᱟᱜ ᱚᱱᱟ ᱞᱟᱞᱚᱪ ᱵᱟᱹᱜᱤ ᱠᱟᱛᱮ ᱠᱟᱹᱢᱤ ᱛᱮ ᱦᱩᱭᱩᱜᱼᱟ᱾ ᱡᱩᱫᱤ ᱜᱚᱵᱷᱢᱮᱱᱴ ᱡᱩᱫᱤ ᱠᱚ ᱢᱮᱱᱟ ᱱᱚᱣᱟ ᱵᱟᱭ ᱦᱩᱭ ᱫᱟᱲᱮᱭᱟᱜᱼᱟ, ᱟᱢ ᱫᱚᱢ ᱡᱩᱫᱤ ᱚᱱᱠᱟ ᱯᱟᱣᱟᱨ ᱨᱮᱢ ᱛᱟᱦᱮᱱ ᱠᱷᱟᱱ ᱦᱩᱭ ᱦᱚᱪᱚ ᱠᱟᱜ ᱢᱮ, ᱡᱩᱫᱤ ᱯᱟᱨᱴᱤ ᱠᱷᱚᱱᱟᱜ ᱚᱰᱚᱠ ᱠᱷᱟᱱ ᱠᱚ ᱚᱰᱚᱠ ᱢᱮᱭᱟ, ᱠᱤᱱᱛᱩ ᱧᱩᱛᱩᱢ ᱛᱟᱦᱮᱱᱟ ᱡᱟᱭᱡᱩᱜᱽ ᱞᱟᱹᱜᱤᱫ ᱛᱮ, ᱚᱢᱚᱨ ᱛᱟᱦᱮᱱᱟ᱾ ᱟᱹᱰᱤ ᱟᱹᱰᱤ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱫᱟᱥᱢᱟᱛ ᱜᱚᱢᱠᱮ ᱛᱤᱠᱤᱱ ᱥᱟᱞᱟᱜ᱾ ᱡᱟᱦᱟᱸ ᱞᱮᱠᱟ ᱥᱟᱹᱨᱤᱜᱮ ᱪᱤᱠᱤ ᱯᱟᱹᱨᱥᱤ ᱤᱫᱤ ᱠᱟᱛᱮ ᱥᱟᱱᱟᱢ ᱦᱚᱲ ᱠᱚᱣᱟᱜ ᱫᱚᱨᱚᱫ ᱟᱨ ᱜᱚᱨᱚᱡᱽ ᱟᱹᱜᱩ ᱞᱟᱹᱠᱛᱤ ᱠᱟᱱᱟ᱾ ᱡᱟᱦᱟᱸ ᱞᱮᱠᱟ ᱨᱟᱡᱽᱟᱹᱨᱤ ᱫᱚᱨᱵᱟᱨ ᱨᱮ ᱡᱟᱦᱟᱸ ᱛᱤᱱᱟᱹᱝ ᱜᱮ ᱟᱵᱚᱨᱮᱱ ᱜᱚᱢᱠᱮ ᱠᱚᱠᱚ ᱪᱟᱞᱟᱜ ᱠᱟᱱᱟ, ᱱᱩᱠᱩ ᱠᱚᱦᱚᱸ ᱱᱚᱣᱟ ᱯᱟᱹᱨᱥᱤ ᱪᱮᱛᱟᱱ ᱨᱮ ᱟᱠᱚᱣᱟᱜ ᱦᱚᱸ ᱜᱚᱨᱚᱡᱽ ᱫᱩᱞᱟᱹᱲ ᱛᱟᱦᱮᱸ ᱠᱟᱱᱟ ᱟᱨ ᱱᱚᱣᱟ ᱛᱟᱦᱮᱱ ᱞᱟᱹᱠᱛᱤ ᱠᱟᱱᱟ ᱢᱮᱱᱛᱮ ᱟᱹᱠᱤᱱᱟᱜ ᱠᱟᱛᱷᱟ ᱠᱚ ᱥᱤᱫᱷᱟᱹ ᱵᱚᱱ ᱵᱟᱲᱟᱭᱮᱫ ᱛᱟᱦᱮᱱ᱾ ᱟᱨ ᱱᱚᱣᱟ ᱠᱚ ᱠᱟᱛᱷᱟ ᱦᱚᱸ ᱠᱮᱵᱤᱱᱮᱴ ᱨᱮ ᱦᱤᱡᱩᱜ ᱠᱟᱱ ᱥᱮᱥᱚᱱ ᱨᱮ ᱱᱤᱦᱟᱹᱛᱤ ᱱᱚᱣᱟ ᱠᱚᱠᱚ ᱨᱟᱠᱟᱵᱟ ᱢᱮᱱᱛᱮ ᱥᱟᱱᱟᱢ ᱧᱮᱧᱮᱞᱤᱭᱟᱹ ᱠᱚ ᱛᱟᱞᱟᱛᱮ ᱥᱟᱱᱟᱢ ᱥᱟᱸᱫᱮᱥ ᱟᱹᱠᱤᱱᱟᱜ ᱠᱷᱟᱴᱚ ᱢᱚᱪᱟ ᱠᱟᱛᱷᱟ ᱠᱤᱱ ᱫᱚᱦᱚᱭᱮᱫ ᱛᱟᱦᱮᱱ᱾ ᱢᱟ ᱮᱱᱠᱷᱟᱱ ᱛᱮᱦᱮᱧᱟᱜ ᱠᱷᱟᱴᱚ ᱜᱟᱞᱚᱪ ᱱᱚᱰᱮ ᱜᱮᱞᱮ ᱛᱷᱩᱠᱟᱹᱢ ᱠᱮᱫᱼᱟ᱾ ᱥᱟᱱᱟᱢ ᱠᱚ ᱡᱚᱦᱟᱨ᱾